ᱮᱭ, ᱩᱱᱤ ᱜᱤᱫᱽᱨᱟᱹ ᱛᱟᱞᱟᱝ ᱚᱱᱟ ᱡᱷᱟᱲᱩ ᱛᱮ ᱪᱮᱫᱟᱜ ᱤᱭᱟᱹᱭ ᱠᱟᱱᱟ? ᱦᱚᱴᱚᱨ ᱠᱟᱱᱟᱢ᱾ ᱧᱮᱞᱮᱭᱟ ᱯᱮ ᱛᱚ, ᱯᱩᱨᱟᱹ ᱪᱚᱸᱫᱟ ᱪᱚᱸᱫᱟ ᱛᱮ ᱯᱩᱨᱟᱹ ᱩᱵ ᱠᱚ ᱯᱩᱨᱟᱹ ᱪᱤᱠᱟ᱾ ᱟᱢᱟᱜ ᱤᱧ ᱥᱩᱱᱩᱢ ᱞᱟᱜᱟᱣ ᱠᱟᱹᱧ, ᱠᱟᱹᱴᱤᱡ ᱪᱩᱞᱩᱝ ᱩᱵ ᱫᱚᱦᱚᱭ ᱤᱧ ᱥᱮ, ᱯᱩᱨᱟᱹ ᱱᱚᱝᱠᱟ᱾ ᱥᱚᱸᱰᱚ ᱵᱚᱸᱜᱟ᱾ ᱥᱚᱸᱰᱚ ᱵᱚᱸᱜᱟ ᱢᱤᱫᱴᱟᱝ ᱚᱠᱚᱭ ᱠᱚ, ᱜᱩᱱᱰᱟᱹ ᱛᱟᱦᱮᱸ ᱞᱮᱱᱟ᱾ ᱦᱳᱭ, ᱚᱠᱚᱭ ᱠᱚᱯᱮ ᱥᱚᱸᱰᱚ ᱵᱚᱸᱜᱟ ᱧᱮᱞ ᱟᱠᱟᱫ ᱯᱮ, ᱠᱚᱢᱮᱱᱴ ᱵᱚᱠᱥ ᱨᱮ ᱞᱟᱹᱭ ᱯᱮ ᱟᱹᱞᱤᱧᱟᱜ ᱥᱚᱸᱰᱚ ᱵᱚᱸᱜᱟ ᱨᱮᱱᱟᱜ ᱨᱤᱞᱥ ᱵᱷᱤᱰᱤᱭᱳ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱥᱮᱴᱮᱨ ᱠᱟᱱᱟᱞᱤᱧ᱾ ᱟᱨ ᱱᱚᱜᱼᱚ ᱱᱟ ᱧᱮᱞᱮᱫᱼᱟ ᱯᱮ, ᱵᱟᱥ ᱥᱚᱫᱟᱲᱮ ᱱᱚᱣᱟ ᱜᱮ ᱟᱹᱰᱤ ᱜᱟᱱ ᱱᱚᱜᱼᱚᱭ ᱱᱤᱛᱚᱜ ᱡᱮᱢᱛᱤ ᱮᱛᱚᱦᱚᱵ ᱠᱮᱜ ᱟᱨ ᱱᱤᱛᱚᱜ ᱛᱮᱦᱮᱧ ᱱᱚᱣᱟ ᱜᱮ ᱯᱟᱹᱲᱤ ᱧᱩᱨ ᱟᱠᱟᱱ ᱛᱤᱧᱟ ᱥᱟᱯᱷᱟ ᱞᱟᱹᱜᱤᱫ᱾ ᱪᱮᱫ ᱠᱷᱟᱹᱛᱤᱨ ᱥᱟᱯᱷᱟᱭᱮᱫ ᱟᱢ? ᱢᱟᱱᱮ ᱟᱹᱰᱤ ᱫᱤᱱ ᱠᱷᱚᱱ ᱱᱚᱜᱼᱚᱭ 6 ᱪᱟᱸᱫᱚ ᱜᱟᱱ ᱦᱩᱭᱱᱟ ᱱᱚᱣᱟ ᱵᱟᱹᱞᱤᱧ ᱥᱟᱯᱷᱟ ᱟᱠᱟᱫ ᱞᱤᱧ᱾ ᱟᱨ ᱪᱷᱩᱴ ᱨᱮ ᱢᱮᱱᱟᱧᱟ, ᱟᱹᱞᱤᱧ ᱢᱟ ᱵᱟᱲᱟᱭ ᱜᱮᱭᱟ ᱯᱮ, ᱪᱷᱩᱴ ᱨᱮ ᱛᱟᱦᱮᱸ ᱞᱮᱠᱷᱟᱱ ᱜᱮ ᱪᱮᱫ ᱪᱚᱝ ᱢᱤᱫᱴᱤᱡ ᱠᱟᱹᱢᱤ ᱮᱢᱟᱹᱧᱟ᱾ ᱟᱨ ᱠᱚᱨᱟᱣ ᱠᱟᱜ ᱜᱮ᱾ ᱚᱱᱟ ᱠᱷᱟᱹᱛᱤᱨ ᱛᱮ ᱤᱧ ᱵᱟᱝ ᱠᱷᱩᱞᱟᱹᱣ ᱛᱟᱦᱮᱱᱤᱧ᱾ ᱱᱩᱭ ᱫᱚ ᱢᱮᱛᱟ ᱦᱚᱴᱚᱧ ᱠᱟᱱ ᱛᱟᱦᱮᱱᱟ ᱡᱮ ᱟᱢ ᱠᱷᱩᱞᱟᱹ ᱠᱟᱛᱮ ᱨᱮᱰᱤ ᱠᱟᱛᱮ ᱫᱚᱦᱚ ᱠᱟᱜ ᱢᱮ᱾ ᱟᱢ ᱫᱚ ᱵᱮᱥ ᱜᱮ ᱠᱷᱩᱞᱟᱹᱣ ᱠᱮᱫᱟᱢ? ᱤᱧ ᱞᱟᱹᱜᱤᱫ ᱵᱟᱝ, ᱟᱢ ᱦᱤᱡᱩᱜ ᱢᱮ ᱛᱟᱨᱯᱚᱨᱮ᱾ ᱛᱚ ᱱᱚᱣᱟ ᱠᱚ ᱡᱚᱵᱮ ᱦᱩᱭᱩᱜᱼᱟ᱾ ᱛᱮᱦᱮᱧ ᱟᱨ ᱪᱮᱫ ᱦᱚᱸ ᱠᱟᱹᱢᱤ ᱵᱟᱹᱱᱩᱜᱼᱟ, ᱯᱨᱟᱭ ᱢᱟ ᱡᱷᱚᱛᱚ ᱥᱟᱯᱷᱟ ᱥᱟᱹᱯᱷᱤ ᱠᱟᱛᱮ ᱜᱮ ᱫᱚᱦᱚ ᱠᱟᱢ, ᱠᱷᱟᱹᱞᱤ ᱱᱚᱣᱟ ᱜᱮ ᱥᱟᱯᱷᱟ ᱦᱩᱭᱩᱜᱼᱟ᱾ ᱩᱱᱤ ᱡᱮᱛᱮ ᱵᱮᱲᱟ ᱠᱟᱹᱢᱤᱭᱮᱫ ᱛᱟᱦᱮᱱᱮ, ᱢᱤᱫᱴᱮᱡ ᱟᱫᱷᱟ ᱢᱟᱫᱷᱟ, ᱢᱟᱱᱮ ᱪᱮᱫ ᱦᱚᱸ ᱚᱱᱠᱟ ᱵᱟᱭ ᱠᱟᱹᱢᱤᱭᱟ ᱴᱷᱤᱠ ᱥᱮ᱾ ᱚᱱᱠᱟ ᱢᱮᱛᱟᱹᱧᱟᱢ ᱠᱤ? ᱦᱮᱸ, ᱟᱫᱚ ᱱᱚᱣᱟ ᱥᱟᱯᱷᱟᱭ ᱥᱮ, ᱱᱚᱣᱟ ᱢᱟ ᱱᱚᱝᱠᱟ ᱜᱮ ᱢᱮᱱᱟᱜᱼᱟ᱾ ᱦᱚᱸ, ᱱᱚᱣᱟ ᱦᱚᱸ ᱥᱟᱯᱷᱟ ᱠᱟᱜ ᱢᱮ ᱪᱮᱫ? ᱚᱱᱟ ᱮᱠᱞᱟ ᱥᱮᱫ ᱵᱮᱪᱟᱨᱟ ᱛᱟᱦᱮᱸ ᱠᱚᱜᱼᱟ᱾ ᱩᱱᱤ ᱫᱚ ᱮᱠᱞᱟ ᱵᱮᱪᱟᱨᱟ᱾ ᱵᱟᱯᱨᱮ᱾ ᱪᱮᱫ? ᱞᱚᱞᱚ ᱠᱟᱱᱟ? ᱡᱚᱴᱮᱫ ᱢᱮ᱾ ᱮ ᱦᱮ, ᱪᱷᱤᱴ ᱪᱷᱤᱴ ᱪᱟᱵᱟ ᱟᱠᱟᱱᱟ᱾ ᱮᱠᱪᱩᱭᱟᱞᱤ ᱱᱚᱰᱮ ᱜᱮ ᱫᱟᱠᱟ ᱚᱲᱟᱜ ᱥᱮ ᱫᱟᱠᱟ ᱚᱲᱟᱜ ᱥᱮ ᱵᱟᱝ ᱡᱚᱢ᱾ ᱫᱚᱦᱚ ᱠᱟᱜ ᱢᱮ᱾ ᱥᱟᱯᱷᱟ ᱞᱮᱠᱷᱟᱱ ᱦᱩᱭᱩᱜᱼᱟ, ᱟᱜᱮ ᱟᱢ ᱱᱚᱣᱟ ᱡᱚᱵᱮ ᱢᱮ᱾ ᱤᱱᱟᱹ ᱜᱮ ᱛᱚ? ᱵᱟᱥ᱾ ᱛᱮᱦᱮᱧᱟᱜ ᱠᱟᱹᱢᱤ ᱫᱚ ᱦᱩᱭᱩᱜ ᱠᱟᱱᱟ ᱱᱤᱱᱟᱹᱜ ᱜᱮ᱾ ᱱᱚᱣᱟ ᱫᱚ ᱱᱤᱱᱟᱹᱜ ᱜᱮ ᱧᱮᱞ ᱧᱟᱢ ᱮᱱᱟ ᱵᱟᱝ? ᱟᱨᱚ ᱢᱮᱱᱟᱜᱼᱟ ᱥᱮ? ᱪᱚᱞᱚ ᱡᱚᱵᱮ ᱢᱮ᱾ ᱤᱧ ᱡᱤᱨᱟᱹ ᱜᱮ ᱵᱟᱹᱪᱩᱜ ᱛᱤᱧᱟ᱾ ᱛᱤᱱᱟᱹᱜ ᱠᱟᱹᱢᱤ ᱦᱩᱭᱩᱜ ᱠᱟᱱ ᱛᱟᱭᱟ, ᱧᱮᱞᱮᱫᱼᱟ ᱯᱮ ᱛᱚ? ᱟᱨ ᱵᱟᱯᱞᱟᱜ ᱟᱯᱮ? ᱚᱠᱚᱭ ᱠᱚ ᱰᱟᱺᱜᱩᱣᱟᱹ ᱜᱮᱭᱟ ᱯᱮ, ᱟᱞᱚ ᱯᱮ ᱵᱟᱯᱞᱟᱜᱼᱟ᱾ ᱥᱤᱨᱤᱭᱟᱥᱞᱤ, ᱱᱚᱣᱟ ᱫᱚ ᱵᱮᱪᱮᱞᱚᱨ ᱞᱟᱭᱤᱯᱷ ᱨᱮ ᱤᱧ ᱱᱚᱝᱠᱟ ᱵᱟᱝ ᱠᱟᱹᱢᱤ᱾ ᱵᱮᱪᱮᱞᱚᱨ ᱞᱟᱭᱤᱯᱷ ᱨᱮᱢᱟ ᱡᱚᱸᱫᱽᱨᱟ ᱜᱮ ᱛᱟᱦᱮᱱ ᱠᱟᱱ ᱛᱟᱦᱮᱸᱱ ᱠᱚ᱾ ᱡᱚᱸᱫᱽᱨᱟ? ᱤᱧ ᱥᱟᱯᱷᱟ ᱛᱟᱦᱮᱱ ᱠᱟᱱ ᱤᱧ ᱪᱟᱞᱟᱣ ᱠᱟᱛᱮ ᱧᱮᱞ ᱟᱠᱟᱹᱧ, ᱧᱮᱞ ᱟᱠᱟᱹᱧ᱾ ᱟᱢᱟᱜ ᱚᱱᱟ ᱡᱮ ᱠᱚᱢᱵᱚᱞ ᱠᱚ ᱧᱮᱞ ᱟᱠᱟᱹᱧ ᱪᱮᱫᱠᱟ ᱚᱵᱚᱥᱛᱷᱟ ᱛᱟᱦᱮᱸ ᱞᱮᱱᱟ᱾ ᱠᱤᱱᱛᱩ ᱢᱤᱫᱴᱤᱡ ᱰᱤᱡᱤᱡᱽ ᱵᱟᱹᱪᱩᱜ, ᱢᱤᱫᱴᱤᱡ ᱦᱚᱲᱢᱚ ᱵᱟᱝ ᱠᱷᱟᱨᱟᱯ᱾ ᱟᱨ ᱱᱤᱛᱚᱜ ᱥᱟᱯᱷᱟ ᱥᱟᱯᱷᱤ ᱥᱟᱯᱷᱟ ᱥᱟᱯᱷᱤ ᱛᱟᱦᱮᱱ ᱠᱟᱹᱱᱟᱹᱧ, ᱡᱟᱹᱥᱛᱤ ᱦᱚᱲᱢᱚ ᱠᱚ᱾ ᱡᱟᱹᱥᱛᱤ ᱵᱟᱵᱟ ᱨᱟᱠᱟᱵᱚᱜ ᱠᱟᱱᱟ ᱱᱟ᱾ ᱦᱮᱸ᱾ ᱛᱚ ᱛᱮᱦᱮᱧ ᱱᱚᱣᱟ ᱠᱚ ᱡᱷᱩᱞ ᱠᱚ ᱡᱷᱚᱛᱚ ᱡᱷᱟᱲᱟᱭᱮᱜᱼᱟ, ᱧᱮᱞ ᱛᱟᱵᱚᱱ ᱯᱮ ᱪᱮᱠᱟ ᱯᱩᱨᱟᱹ ᱫᱷᱩᱲᱤ ᱪᱟᱵᱟ ᱟᱠᱟᱱᱟ᱾ ᱛᱚ ᱚᱱᱟ ᱠᱚᱜᱮ ᱢᱮᱛᱟ ᱠᱟᱫᱤᱧ, ᱚᱱᱠᱟ ᱢᱟ ᱪᱮᱫ ᱦᱚᱸ ᱠᱟᱹᱢᱤ ᱵᱟᱹᱱᱩᱜᱼᱟ᱾ ᱛᱚ ᱱᱚᱣᱟ ᱠᱚᱜᱮ ᱠᱟᱹᱴᱤᱡ ᱠᱟᱹᱢᱤ ᱫᱚ ᱵᱟᱝ᱾ ᱢᱟᱱᱮ ᱮᱠᱥᱴᱨᱟ ᱠᱟᱹᱢᱤ ᱵᱟᱹᱱᱩᱜᱼᱟ᱾ ᱛᱚ ᱱᱚᱣᱟ ᱠᱚᱜᱮ ᱠᱟᱹᱴᱤᱡ ᱥᱟᱯᱷᱟ ᱵᱟᱲᱟᱭ ᱢᱮ᱾ ᱟᱨ ᱠᱟᱹᱢᱤ ᱵᱟᱹᱱᱩᱜ ᱛᱮ ᱱᱚᱣᱟ ᱠᱟᱹᱢᱤ ᱦᱚᱪᱚᱧᱟ᱾ ᱟᱨᱚ ᱵᱷᱤᱛᱤᱨ ᱨᱮ, ᱚᱲᱟᱜ ᱵᱷᱤᱛᱤᱨ ᱨᱮ ᱠᱚᱨᱟᱣ ᱦᱩᱭᱩᱜᱼᱟ᱾ ᱛᱟᱣ ᱱᱚᱣᱟ ᱢᱟ ᱵᱷᱟᱹᱵᱤ ᱢᱮ, ᱱᱤᱡᱮᱨ ᱚᱲᱟᱜ ᱦᱚᱸ ᱵᱟᱝ ᱠᱟᱱᱟ, ᱛᱟᱦᱞᱮ ᱱᱤᱡᱮᱨ ᱚᱲᱟᱜ ᱨᱮ ᱪᱮᱠᱟ ᱥᱟᱯᱷᱟ ᱦᱩᱭᱩᱜ ᱛᱟᱢᱟ ᱟᱢ ᱜᱮ ᱵᱩᱡᱽ ᱠᱟᱜ ᱢᱮ᱾ ᱱᱚᱣᱟ ᱠᱷᱚᱱ ᱰᱷᱮᱨ ᱰᱮᱞᱤ᱾ ᱟᱨ ᱱᱚᱰᱮ ᱟᱞᱚᱢ ᱡᱚᱢᱟᱭᱟ, ᱫᱟᱜ ᱡᱚᱢᱟᱜᱼᱟ᱾ ᱵᱟᱥ, ᱦᱩᱭᱮᱱ ᱛᱟᱭᱟ ᱠᱟᱹᱢᱤ, ᱟᱹᱰᱤ ᱜᱟᱱ ᱠᱟᱹᱢᱤ ᱫᱮᱠᱷᱟ ᱠᱮᱜᱼᱟᱭ᱾ ᱟᱨ ᱧᱮᱞ ᱛᱟᱭ ᱯᱮ ᱪᱮᱫ ᱪᱮᱫ ᱠᱚ ᱚᱠᱟ ᱠᱚᱨᱮ ᱪᱮᱫ ᱠᱟᱹᱢᱤ, ᱦᱳᱭ, ᱦᱳᱭ᱾ ᱣᱟᱣ᱾ ᱟᱨ ᱤᱧᱟᱹᱜ ᱠᱟᱹᱢᱤ ᱫᱚ ᱦᱩᱭᱩᱜ ᱠᱟᱱᱟ, ᱮᱭ, ᱩᱱᱤ ᱜᱤᱫᱽᱨᱟᱹ ᱛᱟᱞᱟᱝ ᱚᱱᱟ ᱡᱷᱟᱲᱩ ᱛᱮ ᱪᱮᱫᱟᱜ ᱤᱭᱟᱹᱭ ᱠᱟᱱᱟ? ᱦᱚᱴᱚᱨ ᱠᱟᱱᱟᱢ᱾ ᱩᱱᱤ ᱦᱚᱸ ᱯᱩᱨᱟᱹ ᱫᱷᱩᱲᱤ ᱪᱟᱵᱟ ᱟᱠᱟᱱᱟᱭ᱾ ᱟᱨ ᱚᱱᱟ ᱵᱟᱛᱷᱨᱩᱢ ᱨᱮᱱᱟᱜ ᱡᱮ ᱫᱩᱣᱟᱹᱨ ᱨᱮ ᱞᱟᱜᱟᱣ ᱠᱟᱜ ᱞᱤᱧ ᱵᱟᱨᱭᱟ, ᱚᱱᱟ ᱢᱤᱫ ᱫᱤᱱ ᱛᱩᱯᱩ ᱦᱚᱪᱚ ᱠᱮᱫ ᱠᱤᱱᱟ᱾ ᱦᱮᱸ᱾ ᱮᱛᱚ ᱡᱚᱸᱫᱽᱨᱟ ᱞᱮᱱᱟ᱾ ᱱᱚᱰᱮ ᱫᱚ ᱫᱚᱢᱮ ᱜᱮ ᱩᱛᱤ ᱥᱩᱛᱤ ᱜᱮ ᱡᱚᱸᱫᱽᱨᱟᱜ ᱜᱮᱭᱟ᱾ ᱦᱳᱭ᱾ ᱠᱤᱪᱷᱩ ᱫᱤᱱ ᱞᱟᱦᱟ ᱨᱮᱜᱮ ᱥᱟᱯᱷᱟ ᱞᱮᱜᱼᱟᱭ, ᱯᱷᱤᱨ ᱟᱨᱚ ᱡᱚᱸᱫᱽᱨᱟ ᱪᱟᱵᱟ ᱟᱠᱟᱱᱟ᱾ ᱛᱚ ᱚᱱᱟ ᱠᱷᱟᱹᱛᱤᱨ ᱛᱮ ᱡᱷᱩᱞ ᱠᱚ ᱡᱷᱟᱲᱟᱣ ᱦᱩᱭᱩᱜ ᱠᱟᱱᱟ᱾ ᱟᱨᱮ, ᱚᱱᱟ ᱪᱮᱛᱟᱱ ᱵᱟᱞᱟ ᱤᱭᱟᱹ ᱟᱹᱜᱩᱭ ᱢᱮᱥᱮ᱾ ᱪᱮᱫ ᱟᱹᱜᱩᱭ? ᱢᱟᱱᱮ ᱯᱷᱩᱞ ᱡᱷᱟᱲᱩ? ᱦᱳᱭ᱾ ᱱᱚᱣᱟ ᱫᱚ ᱵᱟᱝ ᱥᱮᱴᱮᱨᱚᱜ ᱠᱟᱱᱟ᱾ ᱥᱮᱴᱮᱨ ᱫᱚ ᱥᱮᱴᱮᱨᱚᱜ ᱠᱟᱱᱟ᱾ ᱟᱹᱜᱩᱭ ᱥᱮᱬᱟ ᱵᱟᱞᱟ ᱚᱥᱛᱨᱚ ᱛᱮ ᱱᱤᱛᱚᱜ ᱠᱟᱹᱢᱤ ᱢᱮ᱾ ᱵᱟᱯ ᱨᱮ, ᱪᱮᱠᱟ ᱩᱫᱽᱜᱟᱹᱨ ᱵᱩᱡᱷᱟᱹᱜ ᱠᱟᱱᱟ ᱭᱟ᱾ ᱟᱨ ᱚᱱᱟ ᱠᱚ ᱯᱩᱨᱟᱹ ᱡᱮ ᱠᱷᱩᱞᱟᱹ ᱜᱮ ᱫᱚᱦᱚ ᱠᱟᱜ ᱞᱤᱧ, ᱚᱱᱟ ᱫᱚ ᱯᱩᱨᱟᱹ ᱫᱷᱩᱲᱤ ᱪᱟᱵᱟ ᱟᱠᱟᱱᱟ᱾ ᱚᱱᱟ ᱠᱚ ᱢᱤᱫ ᱫᱤᱱ ᱟᱵᱟᱨ ᱥᱟᱯᱷᱟ ᱦᱩᱭᱩᱜᱼᱟ ᱱᱟ, ᱠᱟᱹᱢᱤ ᱰᱷᱮᱨ ᱵᱟᱲᱦᱟᱣ ᱟᱠᱟᱱᱟ᱾ ᱟᱨ ᱚᱱᱟ ᱠᱚᱪᱟᱨᱮ, ᱚᱱᱟ ᱠᱚᱪᱟᱨᱮ, ᱡᱷᱚᱛᱚ ᱠᱚᱪᱟ ᱠᱚᱨᱮ ᱦᱩᱭ ᱠᱟᱱᱟ ᱡᱷᱩᱞ᱾ ᱟᱨ ᱱᱚᱣᱟ ᱦᱚᱸ ᱧᱮᱞ ᱫᱟᱲᱮᱭᱟᱜ ᱠᱟᱱᱟ ᱯᱮ, ᱟᱸᱠᱟ ᱞᱤᱧ ᱟᱹᱰᱤ ᱪᱚᱨᱚᱠ, ᱱᱚᱣᱟ ᱠᱚᱨᱮ ᱡᱷᱩᱞ ᱛᱮ ᱯᱩᱨᱟᱹ ᱡᱚᱢᱨᱟ ᱪᱟᱵᱟ ᱠᱟᱱᱟ᱾ ᱟᱪᱪᱷᱟ, ᱱᱚᱣᱟ ᱥᱟᱯᱷᱟ ᱞᱮᱠᱷᱟᱱ ᱥᱟᱯᱷᱟᱜᱼᱟ ᱠᱤ? ᱦᱮᱸ? ᱠᱷᱟᱨᱟᱯ ᱪᱟᱵᱟᱜᱼᱟ ᱵᱟᱝ? ᱯᱩᱨᱟᱹ ᱫᱷᱩᱲᱤ ᱪᱟᱵᱟ ᱟᱠᱟᱱᱟ᱾ ᱟᱨ ᱪᱮᱫ ᱠᱚ ᱠᱟᱹᱢᱤ ᱠᱚᱨᱟᱭᱟᱢ ᱱᱚᱣᱟ ᱯᱚᱨᱮ ᱯᱚᱨᱮ? ᱦᱮᱸ? ᱠᱩᱞᱤᱧ ᱠᱟᱱᱟᱢ ᱪᱮᱫ? ᱱᱚᱣᱟ ᱜᱮ ᱞᱟᱥᱴ ᱠᱟᱹᱢᱤ ᱛᱟᱢ ᱠᱤ? ᱤᱧ ᱞᱟᱹᱭ ᱞᱮᱠᱷᱟᱱ ᱟᱹᱰᱤ ᱜᱟᱱ ᱢᱮᱱᱟᱜᱼᱟ ᱵᱟᱝ? ᱪᱮᱫ ᱦᱚᱸ ᱵᱟᱝ ᱠᱚᱨᱟᱣ᱾ ᱠᱟᱹᱢᱤ ᱮᱠᱪᱩᱭᱮᱞᱤ ᱟᱹᱰᱤ ᱜᱟᱱ ᱢᱮᱱᱟᱜᱼᱟ, ᱛᱚ ᱡᱷᱚᱛᱚ ᱢᱟ ᱢᱤᱫ ᱫᱤᱱ ᱨᱮ ᱵᱟᱝ ᱪᱟᱵᱟ ᱜᱟᱱᱚᱜᱼᱟ, ᱢᱤᱫᱴᱮᱱ ᱢᱤᱫᱴᱮᱱ ᱠᱟᱛᱮ ᱠᱚᱨᱟᱣ ᱦᱩᱭᱩᱜᱼᱟ᱾ ᱟᱨ ᱱᱚᱣᱟ ᱯᱷᱮᱱ ᱠᱚ ᱥᱟᱯᱷᱟ ᱚᱞᱨᱮᱰᱤ ᱦᱩᱭ ᱪᱟᱵᱟ ᱟᱠᱟᱱ᱾ ᱟᱨ ᱚᱸᱰᱮ ᱢᱤᱫᱴᱮᱱ ᱡᱤᱱᱤᱥ ᱫᱮᱠᱷᱟᱭᱮᱫ ᱯᱮ, ᱧᱮᱞ ᱛᱟᱵᱚᱱ ᱯᱮ, ᱱᱚᱣᱟ ᱡᱚᱸᱫᱽᱨᱟ ᱠᱟᱹᱢᱤ ᱧᱮᱞ ᱛᱟᱵᱚᱱ ᱯᱮ᱾ ᱱᱚᱰᱮ ᱪᱮᱫ ᱪᱤᱠᱟᱹ ᱠᱟᱜ ᱧᱮᱞᱮᱜᱼᱟ ᱯᱮ ᱛᱚ? ᱢᱟᱱᱮ ᱡᱟᱹᱯᱤᱫ ᱴᱟᱭᱤᱢ ᱨᱮ ᱥᱤᱠᱲᱤᱡ ᱠᱚ ᱦᱤᱡᱩᱜ ᱜᱮᱭᱟ, ᱟᱨ ᱚᱸᱰᱮ ᱜᱮ ᱩᱱᱤ ᱥᱤᱠᱲᱤᱡ ᱫᱟᱞ ᱠᱚᱣᱟᱭ, ᱟᱨ ᱫᱟᱞ ᱫᱟᱞ ᱛᱮ ᱯᱩᱨᱟᱹ ᱚᱸᱰᱮ ᱜᱮ ᱢᱟᱭᱟᱢ ᱪᱟᱵᱟ ᱟᱠᱟᱫ ᱠᱚᱣᱟᱭ᱾ ᱱᱚᱣᱟ ᱦᱩᱭ ᱞᱮᱠᱷᱟᱱ ᱚᱱᱟ ᱠᱟᱹᱴᱤᱡ ᱯᱩᱪᱷᱟᱹ ᱠᱟᱜ ᱢᱮ, ᱦᱳᱭ᱾ ᱚᱠᱟ? ᱚᱱᱟ ᱥᱤᱠᱲᱤᱡ ᱡᱮ ᱚᱠᱟᱨᱮ ᱤᱭᱟᱹ ᱠᱟᱜ ᱠᱚᱣᱟ᱾ ᱧᱮᱞᱮᱫᱼᱟ ᱯᱮ ᱛᱚ ᱥᱳᱱᱟ ᱪᱮᱠᱟ ᱠᱟᱹᱢᱤᱜᱼᱟᱭ, ᱥᱮᱛᱟᱜ ᱠᱷᱚᱱ ᱜᱮ ᱪᱷᱩᱴᱟᱹᱣ ᱟᱠᱟᱱᱟᱭ᱾ ᱟᱨ ᱤᱧ ᱫᱚ ᱠᱟᱹᱴᱤᱡ ᱪᱩᱞᱩᱝ ᱨᱮᱥᱴ ᱦᱟᱛᱟᱣᱮᱫ ᱟᱹᱧ᱾ ᱟᱨ ᱨᱮᱥᱴ ᱦᱟᱛᱟ ᱦᱟᱛᱟ ᱛᱮ ᱱᱚᱜᱼᱚᱭ ᱠᱟᱹᱴᱤᱡ ᱧᱮᱞ ᱫᱟᱲᱮᱭᱟᱜ ᱠᱟᱱᱟ ᱯᱮ, ᱪᱮᱫ ᱠᱟᱱᱟ ᱢᱟᱥᱮ? ᱦᱟᱺᱰᱤ ᱫᱚ ᱟᱞᱚᱯᱮ ᱵᱷᱟᱹᱵᱤᱭᱟ, ᱱᱚᱣᱟ ᱫᱚ ᱫᱟᱠᱟ ᱫᱟᱜ ᱠᱟᱱᱟ᱾ ᱮᱠᱪᱩᱭᱮᱞᱤ ᱟᱭᱳ ᱛᱟᱠᱚ ᱞᱟᱹᱭ ᱠᱟᱜᱼᱟ ᱠᱚ ᱡᱮ ᱫᱟᱠᱟ ᱫᱟᱜ ᱠᱚ ᱧᱩ ᱞᱮᱠᱷᱟᱱ ᱠᱟᱹᱴᱤᱡ ᱵᱮᱥ ᱜᱮᱭᱟ, ᱢᱟᱱᱮ ᱱᱚᱨᱢᱟᱞ ᱛᱮ ᱦᱩᱭ ᱨᱮᱱᱟᱜ ᱪᱟᱱᱥ ᱛᱟᱦᱮᱱ ᱜᱮᱭᱟ᱾ ᱮᱵᱟᱨ ᱵᱟᱝ ᱵᱟᱰᱟᱭ ᱦᱩᱭᱩᱜᱼᱟ ᱥᱮ ᱵᱟᱝᱟ, ᱢᱮᱱᱠᱷᱟᱱ ᱟᱹᱰᱤ ᱫᱤᱱ ᱠᱷᱚᱱ ᱧᱩ ᱢᱟ ᱧᱩᱭᱮᱫ ᱟᱹᱧ ᱱᱟᱦᱟᱜ, ᱫᱮᱠᱷᱟ ᱡᱟᱠ ᱪᱮᱫ ᱦᱩᱭᱩᱜ ᱠᱟᱱᱟ ᱨᱮᱡᱟᱞᱴ᱾ ᱛᱚ ᱱᱚᱜᱼᱚᱭ ᱱᱤᱛᱚᱜ ᱱᱚᱣᱟ ᱢᱤᱫ ᱜᱞᱟᱥ ᱧᱩᱭᱟᱹᱧ ᱱᱟᱦᱟᱜ, ᱟᱨ ᱥᱳᱱᱟ ᱪᱤᱠᱟᱹᱭᱟᱭ ᱚᱱᱟ ᱫᱮᱠᱷᱟᱭ ᱯᱮᱭᱟᱹᱧ᱾ ᱩᱱᱤ ᱢᱟ ᱠᱟᱹᱢᱤ ᱵᱟᱹᱵᱩ ᱠᱟᱱᱟᱭ, ᱥᱮᱛᱟᱜ ᱠᱷᱚᱱ ᱜᱮ ᱠᱟᱹᱢᱤ ᱵᱟᱲᱟᱭᱮᱫᱟᱭ ᱱᱟᱦᱟᱜ᱾ ᱱᱤᱛᱚᱜ ᱢᱤᱫᱴᱟᱝ ᱠᱟᱹᱢᱤ ᱪᱷᱩᱴᱟᱹᱣ ᱟᱠᱟᱱᱟᱭ᱾ ᱵᱟᱦ, ᱢᱟᱱᱮ, ᱪᱤᱠᱟᱹᱭᱟᱢ? ᱪᱤᱠᱟᱹᱭᱟᱹᱧ ᱢᱟᱱᱮ? ᱪᱮᱫ ᱪᱤᱠᱟᱹᱭᱟᱢ ᱞᱟᱹᱭ ᱢᱮ? ᱵᱟᱝ, ᱵᱟᱝ, ये क्या क्वेश्चन, क्या सवाल है आपका? ᱚᱱᱟ ᱵᱟᱠᱚ ᱞᱟᱹᱭ ᱜᱮᱭᱟ ᱠᱚ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱳᱱᱟ ᱜᱮ ᱥᱳ ᱞᱟᱹᱭ ᱢᱮ, ᱨᱟᱠᱟᱵ ᱮᱱᱟ ᱪᱮᱫ ᱛᱚ᱾ ᱪᱚᱸᱫᱟᱭᱮᱫ ᱤᱧ? ᱪᱚᱸᱫᱟᱭᱮᱫ ᱟᱢ, ᱚᱱᱟ ᱠᱩᱞᱤ ᱢᱮ᱾ ᱪᱮᱫ ᱠᱤᱭᱟ? ᱟᱪᱪᱷᱟ, ᱟᱪᱪᱷᱟ, ᱪᱮᱫ ᱪᱚᱸᱫᱟᱭᱮᱫ ᱟᱢ? यहाँ पे योगा कर रहे हैं। ᱧᱮᱞᱮᱜᱼᱟ ᱯᱮ ᱛᱚ, ᱯᱩᱨᱟᱹ ᱪᱚᱸᱫᱟ ᱪᱚᱸᱫᱟ ᱛᱮ ᱯᱩᱨᱟᱹ ᱩᱵ ᱠᱚ ᱯᱩᱨᱟᱹ ᱪᱤᱠᱟ᱾ ᱟᱢᱟ ᱤᱧ ᱥᱩᱱᱩᱢ ᱞᱟᱜᱟᱣ ᱠᱟᱹᱧ, ᱠᱟᱹᱴᱤᱡ ᱪᱩᱞᱩᱝ ᱩᱵ ᱫᱚᱦᱚᱭ ᱤᱧ ᱥᱮ, ᱯᱩᱨᱟᱹ ᱱᱚᱝᱠᱟ᱾ ᱥᱚᱸᱰᱚ ᱵᱚᱸᱜᱟ᱾ ᱥᱚᱸᱰᱚ ᱵᱚᱸᱜᱟ ᱢᱤᱫᱴᱟᱝ ᱚᱠᱚᱭ ᱠᱚ, ᱜᱩᱱᱰᱟᱹ ᱛᱟᱦᱮᱸ ᱞᱮᱱᱟ᱾ ᱦᱳᱭ, ᱚᱠᱚᱭ ᱠᱚᱯᱮ ᱥᱚᱸᱰᱚ ᱵᱚᱸᱜᱟ ᱧᱮᱞ ᱟᱠᱟᱫ ᱯᱮ, ᱠᱚᱢᱮᱱᱴ ᱵᱚᱠᱥ ᱨᱮ ᱞᱟᱹᱭ ᱯᱮ ᱟᱹᱞᱤᱧᱟᱜ ᱥᱚᱸᱰᱚ ᱵᱚᱸᱜᱟ ᱨᱮᱱᱟᱜ ᱨᱤᱞᱥ ᱵᱷᱤᱰᱤᱭᱳ᱾ ᱦᱳᱭ᱾ ᱟᱹᱰᱤ ᱢᱮᱦᱱᱚᱛ ᱞᱮᱱᱟ᱾ ᱥᱟᱡᱟᱣ ᱞᱮᱱᱟ᱾ ᱚᱱᱟ ᱴᱟᱭᱤᱢ ᱨᱮ ᱟᱞᱜᱟ ᱜᱮ ᱮᱠᱥᱟᱭᱤᱴᱢᱮᱱᱴ ᱠᱟᱛᱮ ᱵᱮᱱᱟᱣ ᱞᱮᱭᱟ ᱞᱤᱧ᱾ ᱛᱚ ᱱᱚᱜᱼᱚᱭ ᱛᱮᱦᱮᱧ ᱟᱹᱰᱤ ᱫᱤᱱ ᱯᱚᱨᱮ ᱪᱚᱸᱫᱟᱭᱮᱜᱼᱟ, ᱟᱹᱰᱤ ᱢᱤᱫᱴᱟᱝ ᱟᱹᱰᱤ ᱫᱤᱱ ᱯᱚᱨᱮ᱾ ᱦᱳᱭ᱾ ᱟᱹᱰᱤ ᱫᱤᱱ ᱯᱚᱨᱮ᱾ ᱦᱳᱭ ᱛᱚ᱾ ᱞᱟᱦᱟ ᱨᱮᱱᱟᱜ ᱯᱮᱭᱟ ᱯᱩᱱᱭᱟ ᱵᱷᱤᱰᱤᱭᱳ ᱞᱟᱛᱟᱨ ᱛᱮ ᱪᱟᱞᱟᱜ ᱯᱮ, ᱧᱮᱞ ᱯᱮ, ᱤᱧ ᱜᱮ ᱪᱚᱸᱫᱟ ᱟᱠᱟᱫᱟᱹᱧ᱾ ᱢᱟᱱᱮ ᱱᱟ, ᱱᱟ, ᱪᱚᱸᱫᱟ ᱟᱠᱟᱫ ᱱᱚᱣᱟ ᱨᱮᱥᱤᱯᱤ ᱴᱟ᱾ ᱟᱪᱪᱷᱟ, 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 ᱦᱳᱭ, ᱛᱮᱦᱮᱧ ᱫᱚ ᱱᱚᱜᱼᱚᱭ ᱧᱮᱞ ᱛᱟᱵᱚᱱ ᱯᱮ, ᱟᱹᱰᱤ ᱫᱤᱱ ᱯᱚᱨᱮ, ᱟᱹᱰᱤ ᱫᱤᱱ ᱯᱚᱨᱮ ᱟᱹᱜᱩ ᱟᱠᱟᱫ ᱱᱚᱛᱮ ᱨᱮ ᱪᱤᱠᱮᱱ᱾ ᱵᱟᱨᱰ ᱯᱷᱞᱩ ᱦᱩᱭ ᱞᱮᱱᱟ ᱥᱮ, ᱛᱚ ᱵᱟᱹᱞᱤᱧ ᱡᱚᱢᱮᱫ ᱛᱟᱦᱮᱱᱟ ᱞᱤᱧ᱾ ᱱᱚᱛᱮ ᱫᱚ ᱵᱟᱝ ᱦᱩᱭ ᱟᱠᱟᱱᱟ, ᱟᱞᱮ ᱥᱴᱮᱴ ᱨᱮ ᱦᱩᱭ ᱞᱮᱱᱟ, ᱨᱟᱡᱽᱡᱚ ᱨᱮ᱾ ᱛᱚ ᱠᱤᱱᱛᱩ ᱵᱟᱹᱞᱤᱧ ᱡᱚᱢᱮᱫ ᱛᱟᱦᱮᱱᱟ ᱞᱤᱧ, ᱟᱫᱚ ᱱᱤᱛᱚᱜ ᱵᱷᱟᱹᱵᱤ ᱠᱤᱧ ᱡᱚᱢ ᱞᱮᱜᱮ ᱞᱤᱧ᱾ ᱱᱤᱛᱚᱜ ᱠᱚᱨᱮᱱᱴ ᱥᱴᱮᱴᱟᱥ ᱧᱮᱞ ᱠᱮᱜᱼᱟ ᱞᱤᱧ, ᱪᱮᱫ ᱦᱚᱸ ᱵᱟᱝ ᱦᱩᱭ ᱟᱠᱟᱱᱟ᱾ ᱱᱤᱛᱚᱜ ᱳᱠᱮ ᱜᱮᱭᱟ᱾ ᱛᱚ ᱟᱨ ᱛᱤᱱᱟᱹᱜ ᱵᱟᱹᱠᱤ? ᱠᱚᱥᱟ ᱵᱟᱹᱠᱤ ᱵᱟᱝ? ᱱᱤᱛᱚᱜ ᱠᱷᱟᱹᱞᱤ ᱡᱤᱞ ᱜᱤᱰᱤ᱾ ᱚ ᱦᱚᱸ᱾ ᱛᱚ ᱱᱚᱜᱼᱚᱭ ᱧᱮᱞ ᱛᱟᱵᱚᱱ ᱯᱮ᱾ ᱜᱤᱰᱤ ᱩᱛᱟᱹᱨ ᱠᱮᱫ᱾ ᱚᱸᱰᱮ ᱟᱹᱨᱩᱵ ᱠᱟᱛᱮ ᱫᱚᱦᱚ ᱞᱤᱧ᱾ ᱵᱟᱯᱨᱮ, ᱟᱹᱰᱤ ᱜᱟᱱ ᱜᱤᱰᱤᱭᱮᱜᱼᱟᱢ᱾ ᱟᱭᱳ᱾ ᱟᱹᱰᱤ ᱜᱟᱱ ᱞᱟᱹᱭᱮᱜᱼᱟᱭ, ᱟᱹᱰᱤ ᱜᱟᱱ ᱡᱚᱢ ᱥᱚᱢᱚᱭ ᱱᱟ, ᱟᱨ ᱢᱤᱫᱴᱟᱝ ᱞᱟᱹᱭ ᱢᱮ, ᱟᱨ ᱢᱤᱫᱴᱟᱝ, ᱟᱨ ᱢᱤᱫᱴᱟᱝ᱾ ᱚᱱᱟ ᱫᱚ ᱟᱢᱟᱜ ᱢᱚᱱᱮ ᱠᱟᱛᱷᱟ ᱞᱟᱹᱭ᱾ ᱟᱹᱰᱤ ᱫᱤᱱ ᱯᱚᱨᱮ ᱟᱹᱜᱩ ᱠᱟᱜ ᱢᱮ, ᱤᱧ ᱡᱩᱫᱤ ᱡᱚᱢ ᱥᱟᱱᱟᱭ ᱜᱮᱭᱟ, ᱚᱱᱟ ᱠᱷᱟᱹᱛᱤᱨ ᱛᱮ ᱦᱟᱯᱮ ᱪᱚᱸᱫᱟ ᱠᱟᱜ ᱛᱮ᱾ ᱦᱚᱸ, ᱦᱚᱸ᱾ ᱡᱚᱢ ᱢᱮ, ᱟᱢ ᱞᱟᱹᱜᱤᱫ ᱜᱮ ᱟᱹᱜᱩ ᱠᱟᱹᱧ᱾ ᱦᱳᱭ, ᱟᱹᱰᱤ ᱪᱚᱨᱚᱠ ᱥᱚ ᱨᱟᱠᱟᱵ ᱠᱟᱱᱟ᱾ ᱚ, ᱧᱮᱞ ᱤᱧ ᱯᱮ ᱛᱚ? ᱪᱚᱸᱫᱟᱧ ᱢᱟᱱᱮ, ᱟᱢ ᱟᱹᱰᱤ ᱴᱮᱥᱴᱤ ᱜᱮ ᱵᱟᱝ? ᱦᱮᱸ᱾ ᱟᱹᱰᱤ ᱪᱚᱨᱚᱠ ᱥᱚᱸᱫᱷᱟᱲ ᱜᱮ ᱥᱚ ᱨᱟᱠᱟᱵ ᱫᱚ ᱨᱟᱠᱟᱵ ᱟᱠᱟᱱᱟ᱾ ᱱᱚᱜᱼᱚᱭ ᱱᱤᱛᱚᱜ ᱠᱚᱥᱟ ᱪᱟᱹᱞᱩ ᱟᱠᱟᱱᱟ᱾ ᱤᱧ ᱞᱚᱜᱚᱱ ᱞᱚᱜᱚᱱ ᱛᱩᱯᱩ ᱞᱮᱜᱤᱧ, ᱛᱩᱯᱩ ᱠᱟᱛᱮ ᱡᱚᱢᱟᱹᱧ᱾ ᱮᱠᱫᱚᱢ, ᱮᱠᱫᱚᱢ᱾ ᱞᱚᱜᱚᱱ ᱞᱚᱜᱚᱱ ᱪᱚᱸᱫᱟ᱾ ᱯᱷᱟᱭᱱᱟᱞᱤ ᱩᱛᱩ ᱢᱟ ᱤᱥᱤᱱ ᱠᱚᱢᱯᱞᱤᱴ ᱦᱩᱭ ᱠᱟᱛᱮ ᱱᱚᱜᱼᱚᱭ ᱡᱚᱢ ᱫᱩᱲᱩᱵ ᱦᱩᱭ ᱠᱟᱱᱟᱭ᱾ ᱧᱮᱞᱮᱭᱟ ᱯᱮ ᱛᱚ ᱛᱤᱱᱟᱹᱜ ᱞᱚᱜᱚᱱ ᱞᱚᱜᱚᱱ ᱛᱩᱯᱩᱭᱱᱟᱭ, ᱛᱤᱱᱟᱹᱜ ᱞᱚᱜᱚᱱ ᱞᱚᱜᱚᱱ ᱡᱚᱢ ᱫᱩᱲᱩᱵ ᱮᱱᱟᱭ᱾ ᱟᱨ ᱪᱮᱠᱟ ᱵᱮᱱᱟᱣ ᱟᱠᱟᱢ ᱞᱟᱹᱭ ᱢᱮ, ᱟᱢᱟᱜ ᱩᱛᱩ ᱟᱢ ᱜᱮ ᱞᱟᱹᱭ ᱢᱮ᱾ ᱚᱱᱟ ᱫᱚ ᱟᱢ ᱪᱟᱠᱷᱟ ᱠᱟᱛᱮ ᱞᱟᱹᱭ ᱠᱟᱛᱷᱟ᱾ ᱤᱧ ᱢᱟ ᱚᱱᱟ ᱪᱚᱸᱫᱟ ᱴᱟᱭᱤᱢ ᱨᱮᱜᱮ ᱮᱛᱚ ᱪᱚᱨᱚᱠ ᱥᱢᱮᱞ ᱧᱟᱢᱮᱫ ᱛᱟᱦᱮᱱᱤᱧ, ᱚᱱᱟ ᱥᱚᱸᱫᱷᱟᱲ ᱥᱚ ᱨᱮᱜᱮ ᱵᱩᱡᱷᱟᱹᱣ ᱧᱟᱢ ᱞᱮᱜᱮ ᱟᱹᱰᱤ ᱥᱤᱵᱤᱞ ᱦᱩᱭ ᱠᱟᱱᱟ᱾ ᱟᱢ ᱡᱚᱢ ᱠᱟᱛᱮ ᱞᱟᱹᱭ ᱢᱮ ᱴᱷᱤᱠ ᱴᱷᱟᱠ ᱵᱩᱡᱷᱟᱹᱜ ᱠᱟᱱᱟ ᱥᱮ ᱵᱟᱝ? ᱵᱩᱞᱩᱝ ᱥᱮ ᱪᱮᱫ? ᱫᱟᱠᱟ ᱨᱮ ᱵᱩᱞᱩᱝ ᱞᱟᱜᱟᱣ ᱠᱮᱫ ᱵᱟᱝ? ᱮᱢ ᱟᱠᱟᱫ ᱧᱟᱢ ᱵᱩᱞᱩᱝ᱾ ᱟᱥᱛᱮ ᱟᱥᱛᱮ᱾ ᱵᱩᱞᱩᱝ ᱮᱱᱟ? ᱠᱟᱹᱴᱤᱡ ᱵᱩᱞᱩᱝ᱾ ᱩᱛᱩ ᱠᱷᱟᱹᱞᱤ ᱩᱛᱩ ᱡᱚᱢ ᱢᱮᱥᱮ᱾ ᱩᱛᱩ ᱡᱚᱢ ᱢᱮ ᱠᱟᱹᱴᱤᱡ ᱪᱩᱞᱩᱝ᱾ ᱛᱟᱦᱞᱮ ᱵᱩᱡᱷᱟᱹᱣ᱾ ᱩᱛᱩ ᱜᱮ ᱵᱩᱞᱩᱝ ᱠᱟᱱᱟ᱾ ᱟᱹᱰᱤ ᱫᱤᱱ ᱯᱚᱨᱮ ᱪᱚᱸᱫᱟᱭ ᱥᱮ᱾ ᱢᱟᱯ ᱵᱟᱢ ᱵᱟᱲᱟᱭ᱾ ᱟᱭᱳ᱾ ᱡᱟ᱾ ᱠᱤᱱᱛᱩ ᱤᱧ ᱫᱚ ᱴᱷᱤᱠ ᱜᱮ᱾ ᱵᱚᱨᱵᱟᱫ ᱮᱱᱟ ᱛᱟᱦᱞᱮ ᱩᱛᱩ᱾ ᱵᱟᱝ᱾ ᱪᱟᱹᱞᱩᱜᱼᱟ᱾ ᱟᱫᱚ ᱵᱟᱢ ᱵᱩᱡᱷᱟᱹᱣ ᱜᱚᱫ ᱞᱤᱧ, ᱵᱟᱠᱷᱟᱱ ᱱᱚᱣᱟ ᱨᱮ ᱵᱩᱞᱩᱝ ᱵᱟᱢ ᱢᱮᱥᱟ ᱠᱤᱧ᱾ ᱟᱢ ᱫᱚ ᱫᱟᱠᱟ ᱨᱮ ᱟᱞᱚᱢ ᱛᱟᱦᱞᱮ ᱪᱮᱫ ᱧᱟᱢ ᱠᱮᱫᱟ ᱫᱟᱠᱟ? ᱵᱟᱝ, ᱵᱟᱝ, ᱴᱷᱤᱠ᱾ ᱴᱷᱤᱠ ᱜᱮᱭᱟ, ᱛᱟᱦᱞᱮ ᱤᱧ ᱦᱚᱸ ᱡᱚᱢ ᱞᱮᱜᱤᱧ᱾ ᱞᱟᱹᱭᱮᱫᱼᱟᱭ ᱛᱚ ᱟᱹᱰᱤ ᱪᱚᱨᱚᱠ ᱦᱩᱭ ᱠᱟᱱᱟ, ᱠᱷᱟᱹᱞᱤ ᱵᱩᱞᱩᱝ ᱰᱷᱮᱨ ᱟᱢ ᱟᱠᱟᱱ᱾ ᱡᱚᱢ ᱠᱟᱛᱮ ᱞᱟᱹᱭ ᱢᱮ᱾ ᱦᱚᱸ, ᱴᱷᱤᱠ ᱜᱮᱭᱟ᱾ ᱤᱧ ᱢᱟ ᱱᱤᱛᱚᱜ ᱮᱠᱷᱮᱱ ᱵᱩᱞᱩᱝ ᱵᱟᱝ ᱡᱚᱢ ᱫᱟᱲᱮᱭᱟᱜ ᱠᱟᱹᱱᱟᱹᱧ᱾ ᱛᱚ ᱫᱟᱠᱟ ᱥᱟᱞᱟᱜ ᱢᱮᱥᱟ ᱞᱮᱠᱷᱟᱱ ᱫᱚ ᱵᱮᱥ ᱵᱩᱡᱷᱟᱹᱜᱼᱟ᱾ ᱟᱹᱰᱤ ᱪᱚᱨᱚᱠ ᱵᱩᱡᱷᱟᱹᱜᱼᱟ᱾ ᱦᱚᱸ, ᱴᱷᱤᱠ ᱜᱮᱭᱟ᱾ ᱴᱷᱤᱠ ᱜᱮᱭᱟ, ᱛᱟᱦᱞᱮ ᱤᱧ ᱦᱚᱸ ᱡᱚᱢ ᱞᱮᱜᱤᱧ᱾ ᱥᱤᱸᱜᱟᱹᱲ ᱵᱮᱲᱟ ᱱᱤᱛᱚᱜ ᱛᱤᱠᱤᱱ ᱨᱮᱢᱟ ᱡᱚᱢ ᱵᱟᱲᱟ ᱠᱟᱛᱮ ᱮᱠᱫᱚᱢ ᱞᱚᱢᱵᱟ ᱡᱟᱹᱯᱤᱫ ᱠᱮᱫ ᱞᱤᱧ ᱵᱟᱱᱟ ᱦᱚᱲ ᱜᱮ᱾ ᱮᱠᱫᱚᱢ ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱫᱤᱱ ᱯᱚᱨᱮ ᱪᱤᱠᱮᱱ ᱥᱟᱞᱟᱜ ᱫᱟᱠᱟ ᱡᱚᱢ ᱠᱮᱫ ᱞᱤᱧ, ᱛᱟᱨᱯᱚᱨ ᱡᱟᱹᱯᱤᱫ᱾ ᱟᱨ ᱱᱤᱛᱚᱜ ᱵᱮᱨᱮᱫ ᱠᱟᱛᱮ ᱱᱚᱜᱼᱚᱭ ᱟᱹᱜᱩ ᱠᱟᱫᱤᱧᱟᱭ, ᱱᱚᱣᱟ ᱫᱚ ᱠᱮᱠ ᱟᱨᱠᱤ, ᱧᱩᱛᱩᱢ ᱠᱚᱫᱚ ᱵᱟᱹᱱᱩᱜᱼᱟ, ᱠᱤᱱᱛᱩ ᱟᱹᱰᱤ ᱴᱮᱥᱴᱤ ᱜᱮᱭᱟ, ᱥᱤᱵᱤᱞ ᱜᱮᱭᱟ ᱟᱹᱰᱤ᱾ ᱪᱮᱫ ᱞᱮᱠᱟ? ᱟᱞᱮ ᱫᱚ ᱢᱟᱱᱮ ᱱᱚᱝᱠᱟ ᱴᱟᱭᱤᱯ ᱠᱮᱠ ᱜᱮ, ᱵᱟᱯᱩᱪᱤ ᱠᱮᱠ ᱡᱮᱢᱚᱱ ᱦᱩᱭᱩᱜ ᱜᱮᱭᱟ ᱥᱮ, ᱚᱱᱠᱟ ᱴᱟᱭᱤᱯ ᱜᱮ ᱠᱮᱠ ᱠᱟᱱᱟ ᱱᱚᱣᱟ᱾ ᱵᱚᱞᱛᱮ ᱤᱧ ᱦᱚᱸ ᱜᱤᱫᱽᱨᱟᱹ ᱵᱮᱲᱟ ᱟᱸᱡᱚᱢ ᱟᱠᱟᱫ ᱵᱟᱯᱩᱪᱤ ᱠᱮᱠ᱾ ᱢᱮᱱᱠᱷᱟᱱ ᱚᱱᱟ ᱵᱟᱵᱩᱪᱤ, ᱢᱤᱫ ᱫᱤᱱ ᱵᱟᱵᱩᱪᱤ ᱠᱮᱠ ᱠᱚ ᱟᱹᱜᱩ ᱞᱮᱫᱤᱧᱟ, ᱠᱤᱱᱛᱩ ᱚᱱᱟ ᱵᱟᱵᱩᱪᱤ ᱠᱮᱠ ᱨᱮᱱᱟᱜ ᱚᱱᱟ ᱥᱤᱵᱤᱞ ᱟᱨ ᱵᱟᱹᱱᱩᱜᱼᱟ᱾ ᱢᱟᱲᱟᱝ ᱡᱮᱢᱚᱱ ᱛᱟᱦᱮᱸ ᱚᱱᱟ ᱞᱮᱱᱟ᱾ ᱫᱚ ᱡᱚᱢᱟᱜ ᱠᱟᱱ, ᱚᱱᱟ ᱜᱮ, ᱛᱟᱦᱞᱮ ᱚᱱᱟ ᱜᱮ ᱞᱟᱹᱭ ᱜᱮᱭᱟ᱾ ᱚᱱᱟ ᱜᱮ ᱵᱟᱵᱩᱪᱤ ᱠᱮᱠ᱾ ᱠᱤᱱᱛᱩ ᱱᱚᱣᱟ ᱨᱮᱱᱟᱜ ᱡᱮ ᱴᱮᱥᱴ ᱴᱟ ᱧᱟᱢᱮᱜ ᱟᱢ ᱥᱮ, ᱱᱚᱣᱟ ᱴᱮᱥᱴ ᱴᱟ ᱜᱮ ᱵᱟᱵᱩᱪᱤ ᱠᱮᱠ ᱨᱮᱱᱟᱜ ᱴᱮᱥᱴ ᱛᱟᱦᱮᱸ ᱞᱮᱱᱟ᱾ ᱟᱨ ᱚᱠᱟ ᱵᱟᱵᱩᱪᱤ ᱠᱮᱠ, ᱚᱱᱟ ᱨᱮ ᱴᱮᱥᱴ ᱫᱚ ᱵᱟᱝ ᱧᱟᱢᱚᱜ ᱠᱟᱱᱟ, ᱪᱮᱫ ᱯᱷᱚᱥᱠᱟ ᱯᱷᱚᱥᱠᱟ ᱵᱩᱡᱷᱟᱹᱜ ᱠᱟᱱ ᱛᱟᱦᱮᱸᱫ᱾ ᱛᱚ ᱱᱚᱜᱼᱚᱭ ᱟᱹᱰᱤ ᱪᱚᱨᱚᱠ ᱵᱩᱡᱷᱟᱹᱜ ᱠᱟᱱᱟ, ᱟᱹᱜᱩ ᱠᱤᱫᱤᱧᱟ᱾ ᱱᱮ, ᱟᱢ ᱠᱟᱹᱴᱤᱡ ᱪᱩᱞᱩᱝ ᱡᱚᱢ ᱢᱮ, ᱵᱟᱝᱠᱷᱟᱱ ᱞᱟᱹᱭᱟᱢ ᱠᱤ ᱵᱟᱝ ᱮᱢᱟᱢ ᱠᱟᱹᱱᱟᱹᱧ᱾ ᱪᱮᱞᱮ? ᱴᱷᱤᱠ ᱴᱷᱟᱠ? ᱱᱩᱭ ᱫᱚ ᱱᱚᱣᱟ ᱠᱚᱫᱚ ᱵᱟᱝ, ᱱᱩᱭ ᱫᱚ ᱯᱚᱠᱚᱲᱟ ᱠᱚ ᱮᱢᱟᱭ ᱯᱮ, ᱛᱟᱨᱯᱚᱨᱮ ᱵᱟᱭᱜᱟᱱᱟ ᱪᱚᱯ, ᱵᱮᱸᱜᱟᱲ ᱪᱚᱯ, ᱚᱱᱟ ᱴᱟᱭᱤᱢ ᱨᱮ ᱮᱠᱥᱟᱭᱤᱴᱢᱮᱱᱴ ᱧᱮᱞ ᱟᱠᱟᱫ ᱯᱮ, ᱟᱨ ᱱᱚᱣᱟ ᱞᱟᱹᱰᱩ ᱢᱟᱹᱰᱩ ᱠᱚᱨᱮᱱᱟᱜ ᱮᱠᱥᱟᱭᱤᱴᱢᱮᱱᱴ ᱫᱚ ᱟᱞᱚᱯᱮ ᱠᱩᱞᱤᱭᱟ᱾ ᱟᱨ ᱧᱮᱞ ᱢᱮ, ᱚᱱᱛᱮ ᱨᱮ ᱠᱚᱭᱚᱜ ᱢᱮ, ᱚᱱᱛᱮ ᱨᱮ ᱠᱚᱭᱚᱜ ᱢᱮ, ᱚᱱᱛᱮ ᱨᱮ, ᱚᱱᱛᱮ ᱨᱮ, ᱚᱱᱛᱮ ᱨᱮ᱾ ᱡᱚᱢ ᱯᱚᱨᱮ ᱚᱱᱟᱴᱟᱜ ᱟᱵᱟᱨ ᱚᱠᱟ ᱠᱷᱚᱱ ᱨᱟᱲᱟ ᱞᱮᱭᱟᱢ, ᱚᱸᱰᱮ ᱜᱮ ᱞᱟᱜᱟᱭ ᱢᱮᱱᱟᱜᱼᱟ, ᱴᱷᱤᱠ ᱜᱮᱭᱟ? ᱟᱪᱪᱷᱟ᱾ ᱛᱚ ᱱᱚᱜᱼᱚᱭ ᱡᱚᱢᱮᱭᱟᱞᱤᱧ ᱱᱟᱦᱟᱜ ᱱᱤᱛᱚᱜ᱾ ᱟᱨ ᱰᱤᱱᱟᱨ ᱢᱟ ᱞᱮᱴ ᱜᱮᱭᱟ ᱱᱟᱦᱟᱜ, ᱰᱤᱱᱟᱨ ᱛᱮᱦᱮᱧ ᱟᱨ ᱵᱟᱝ ᱵᱮᱱᱟᱣᱤᱧ ᱱᱟᱦᱟᱜ, ᱮᱠᱮᱵᱟᱨᱮ ᱡᱟᱹᱥᱛᱤ ᱡᱟᱹᱥᱛᱤ ᱥᱳᱱᱟ ᱵᱮᱱᱟᱣ ᱠᱟᱛᱮ ᱫᱚᱦᱚ ᱠᱟᱭ, ᱚᱱᱟᱜᱮ ᱡᱤᱞ ᱩᱛᱩ ᱫᱟᱠᱟ ᱜᱮ᱾ ᱩᱯᱷ, ᱟᱹᱰᱤ ᱫᱤᱱ ᱯᱚᱨᱮ ᱡᱚᱢ ᱠᱮᱫᱟᱹᱧ ᱥᱮ, ᱴᱮᱥᱴᱤ ᱵᱩᱡᱷᱟᱹᱜ ᱠᱟᱱᱟ᱾ ᱱᱤᱛᱚᱜ ᱧᱤᱫᱟᱹ ᱵᱮᱲᱟ ᱰᱤᱱᱟᱨ ᱴᱟᱭᱤᱢ, ᱫᱩᱲᱩᱵ ᱟᱠᱟᱱᱟᱹᱧ ᱟᱨ ᱥᱳᱱᱟ ᱫᱚ ᱚᱞᱨᱮᱰᱤ ᱡᱚᱢ ᱦᱩᱭ ᱠᱟᱭ᱾ ᱥᱳᱱᱟ ᱫᱚ ᱠᱟᱹᱴᱤᱡ ᱟᱞᱜᱟ ᱛᱟᱦᱮᱸ ᱞᱮᱱᱟ, ᱩᱱᱤ ᱫᱚ ᱡᱚᱢ ᱠᱮᱜᱼᱟᱭ ᱪᱤᱠᱮᱱ ᱩᱛᱩ ᱟᱨ ᱫᱟᱠᱟ, ᱟᱨ ᱤᱧ ᱫᱚ ᱱᱚᱜᱼᱚᱭ᱾ ᱚᱱᱟ ᱫᱚ ᱡᱚᱛᱚ ᱥᱚᱵᱽᱡᱤ ᱠᱚ ᱢᱮᱥᱟ ᱠᱟᱹᱧ, ᱜᱟᱡᱚᱨ, ᱟᱞᱩ ᱟᱨ ᱵᱤᱱᱥ ᱠᱚ ᱢᱮᱥᱟ ᱠᱟᱛᱮ ᱢᱤᱫᱴᱟᱝ ᱢᱟᱱᱮ ᱯᱷᱨᱟᱭ ᱠᱟᱹᱧ, ᱧᱮᱞ ᱫᱟᱲᱮᱭᱟᱜ ᱠᱟᱱᱟ ᱯᱮ, ᱟᱹᱰᱤ ᱪᱚᱨᱚᱠ ᱧᱮᱞᱚᱜ ᱠᱟᱱᱟ ᱥᱮ? ᱛᱚ ᱱᱤᱛᱚᱜ ᱱᱚᱣᱟ ᱠᱚ ᱡᱚᱢ ᱵᱟᱲᱟ ᱠᱟᱛᱮ ᱡᱟᱹᱯᱤᱫ ᱦᱩᱭᱩᱜ ᱛᱤᱧᱟ ᱱᱟᱦᱟᱜ᱾ ᱟᱨ ᱛᱮᱦᱮᱧ ᱢᱟ ᱥᱳᱱᱟ ᱪᱷᱩᱴᱤ ᱛᱟᱦᱮᱸ ᱞᱮᱱᱟ, ᱜᱟᱯᱟ ᱦᱚᱸ ᱥᱳᱱᱟ ᱪᱷᱩᱴᱤ ᱢᱮᱱᱟᱜᱼᱟ ᱱᱟᱦᱟᱜ᱾ ᱛᱚ ᱵᱟᱫ ᱵᱟᱹᱠᱤ ᱟᱨᱚ ᱡᱟᱹᱯᱤᱫ ᱡᱟᱹᱯᱤᱫ ᱛᱮ ᱵᱷᱟᱹᱵᱤ ᱪᱮᱫ ᱪᱮᱫ ᱠᱟᱹᱢᱤ ᱠᱚ ᱵᱟᱹᱠᱤ ᱢᱮᱱᱟᱜᱼᱟ᱾ ᱚᱱᱟ ᱠᱚᱜᱮ ᱪᱤᱱᱛᱟᱹᱭ᱾ ᱜᱟᱯᱟ ᱚᱱᱟ ᱠᱚ ᱠᱚᱨᱟᱣ ᱦᱚᱪᱚᱭᱤᱧ ᱱᱟᱦᱟᱜ᱾ ᱛᱚ ᱟᱹᱰᱤ ᱴᱮᱥᱴᱤ ᱢᱟ ᱵᱩᱡᱷᱟᱹᱜ ᱠᱟᱱᱟ, ᱟᱨ ᱡᱟᱹᱥᱛᱤ ᱵᱟᱝ ᱞᱮᱴ ᱟᱹᱧ ᱱᱟᱦᱟᱜ, ᱱᱚᱣᱟ ᱡᱚᱢ ᱵᱟᱲᱟ ᱠᱟᱛᱮ ᱡᱟᱹᱯᱤᱫ ᱟᱹᱞᱤᱧ ᱱᱟᱦᱟᱜ᱾ ᱩᱱᱤᱭᱟᱜ ᱢᱟ ᱚᱞᱨᱮᱰᱤ ᱦᱩᱭ ᱪᱟᱵᱟ ᱟᱠᱟᱱᱟ᱾ ᱛᱚ ᱪᱚᱞᱚ᱾ ᱟᱡ ᱛᱚ ᱛᱤᱱᱟᱹᱜ ᱪᱚᱨᱚᱠ ᱵᱮᱱᱟᱣ ᱡᱚᱝᱟᱭ ᱱᱟ, ᱤᱧ ᱫᱚ ᱥᱟᱫᱟ ᱫᱟᱠᱟ ᱵᱟ᱾ ᱟᱡ ᱫᱚ ᱡᱤᱞ ᱩᱛᱩ ᱥᱟᱞᱟᱜ ᱢᱟᱱᱮ ᱰᱷᱮᱨ ᱡᱤᱞ ᱩᱛᱩ ᱮᱢ ᱟᱫᱚ ᱠᱟᱫᱟ᱾ ᱟᱢ ᱫᱚ ᱡᱤᱞ ᱩᱛᱩ ᱵᱟᱹᱪᱩᱜ ᱛᱟᱢᱟ ᱥᱮ? ᱢᱤᱫ ᱯᱤᱥ᱾ ᱦᱤᱥᱟᱹ ᱨᱮ ᱵᱷᱟᱹᱭ, ᱦᱤᱥᱟᱹ᱾ ᱴᱷᱤᱠ ᱜᱮᱭᱟ, ᱴᱷᱤᱠ ᱜᱮᱭᱟ, ᱦᱤᱥᱟᱹ ᱵᱮᱱᱟᱜ ᱢᱮ᱾ ᱟᱯᱩᱱ ᱠᱟ ᱴᱟᱭᱤᱢ ᱟᱭᱮᱜᱟ, ᱟᱯᱩᱱ ᱵᱷᱤ ᱮᱠ ᱯᱟᱨᱴᱤ ᱵᱟᱱᱟᱭᱮᱜᱟ᱾ ᱜᱤᱫᱽᱨᱟᱹ ᱠᱟᱛᱷᱟ ᱛᱟᱭ ᱛᱚ᱾ ᱡᱚᱛᱚ ᱵᱩᱡᱷᱟᱹᱣ ᱧᱟᱢᱮᱫ ᱟᱹᱧ ᱱᱤᱛᱚᱜ ᱠᱷᱚᱱ ᱜᱮ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱱᱚᱰᱮ ᱜᱮ ᱢᱩᱪᱟᱹᱫ ᱮᱫᱟᱞᱤᱧ ᱱᱟᱦᱟᱜ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮᱥ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱵ ᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾